ᱦᱳᱭ ᱛᱚ ᱜᱟᱭᱥ, ᱱᱤᱛᱚᱜ ᱚᱲᱟᱜ ᱨᱮᱭᱟᱜ ᱥᱩᱴ ᱢᱮᱱᱟᱜ ᱛᱟᱞᱮᱭᱟ, ᱡᱮᱭᱥᱮ ᱠᱤ ᱱᱚᱣᱟ ᱫᱚ, ᱱᱚᱰᱮ ᱫᱚ ᱱᱚᱝᱠᱟᱱᱟᱜ ᱥᱤᱱ ᱢᱮᱱᱟᱜᱼᱟ, ᱠᱩᱲᱤᱭᱟᱜ ᱚᱲᱟᱜ ᱠᱟᱱᱟ ᱱᱚᱣᱟ ᱫᱚ, ᱠᱩᱲᱤ ᱨᱮᱱ ᱮᱸᱜᱟᱛ ᱟᱯᱟᱛ ᱠᱚ ᱛᱟᱦᱮᱱᱟ ᱦᱟᱸᱜ᱾ ᱟᱨ ᱱᱚᱜᱼᱚᱭ ᱛᱚ ᱱᱚᱰᱮ ᱥᱟᱯᱷᱟ ᱠᱚ ᱦᱩᱭᱩᱜ ᱠᱟᱱᱟ, ᱚᱸᱰᱮ ᱠᱚ ᱥᱟᱯᱷᱟᱭᱮᱫ ᱠᱟᱱᱟ ᱦᱟᱸᱜ, ᱱᱚᱰᱮ ᱦᱟᱸᱜ ᱱᱤᱛᱚᱜ ᱥᱩᱴ ᱪᱟᱞᱟᱜᱼᱟ᱾ ᱟᱨ ᱚᱸᱰᱮ ᱫᱩᱲᱩᱵ ᱡᱤᱨᱟᱹᱣ ᱵᱟᱲᱟᱣ ᱠᱟᱱᱟ ᱠᱚ᱾ ᱰᱟᱦᱟᱨ ᱠᱷᱚᱱ ᱱᱚᱛᱮ ᱠᱷᱚᱱ ᱢᱮᱱᱟᱜᱼᱟ᱾ ᱱᱚᱜᱼᱚᱭ ᱛᱚ ᱜᱟᱭᱥ, ᱱᱤᱛ ᱜᱮ ᱟᱞᱮᱭᱟᱜ ᱨᱮᱥᱴ ᱦᱩᱭ ᱠᱟᱱ ᱛᱟᱞᱮᱭᱟ, ᱨᱮᱥᱴ ᱴᱟᱭᱤᱢ ᱧᱟᱢ ᱠᱮᱜᱼᱟ ᱞᱮ᱾ ᱮᱠᱪᱩᱭᱮᱞᱤ ᱞᱟᱭᱤᱴ ᱨᱮᱭᱟᱜ ᱵᱮᱴᱨᱤ ᱪᱟᱵᱟᱭᱮᱱᱟ, ᱚᱱᱟ ᱠᱷᱟᱹᱛᱤᱨ᱾ ᱟᱨ ᱛᱷᱚᱲᱟ ᱜᱟᱱ ᱪᱟᱨᱡᱽ ᱨᱮᱞᱮ ᱞᱟᱜᱟᱣ ᱠᱟᱫᱟ ᱵᱮᱴᱨᱤ, ᱟᱨ ᱚᱱᱟ ᱪᱟᱨᱡᱚᱜᱼᱟ, ᱪᱟᱨᱡᱽ ᱯᱷᱩᱞ ᱞᱮᱱᱠᱷᱟᱱ ᱟᱨᱦᱚᱸ ᱥᱩᱴ ᱞᱮ ᱥᱴᱟᱨᱴᱟ᱾ ᱟᱨ ᱚᱱᱟ ᱠᱷᱟᱹᱛᱤᱨ ᱱᱚᱜᱼᱚᱭ ᱡᱤᱨᱟᱹᱣ ᱦᱟᱛᱟᱲ ᱠᱟᱱᱟᱞᱮ ᱚᱸᱰᱮ ᱮᱠᱛᱨᱤᱥ᱾ ᱟᱹᱰᱤ ᱯᱷᱟᱹᱱᱤ ᱟᱹᱭᱠᱟᱹᱣ ᱫᱟ ᱡᱤᱨᱟᱹᱣ ᱯᱟᱲᱟᱣ ᱠᱟᱱᱛᱮ, ᱵᱟᱰᱟᱭᱟᱢ ᱜᱚᱴᱟ ᱥᱤᱛᱩᱝ ᱞᱮ ᱟᱥᱮᱱ ᱠᱟᱫᱮᱭᱟ ᱵᱟᱝ᱾ ᱦᱚᱸᱜᱼᱚᱭ ᱛᱚ ᱜᱟᱭᱥ, ᱮᱠᱪᱩᱭᱮᱞᱤ ᱟᱞᱮ ᱱᱤᱛᱚᱜ ᱥᱩᱴ ᱪᱟᱵᱟ ᱠᱟᱛᱮ ᱨᱩᱢ ᱨᱮᱞᱮ ᱦᱮᱡ ᱮᱱᱟ᱾ ᱟᱨ ᱨᱩᱢ ᱨᱮ ᱦᱮᱡ ᱠᱟᱛᱮ ᱛᱷᱚᱲᱟ ᱜᱟᱱ ᱨᱮᱥᱴ ᱞᱮ ᱦᱟᱛᱟᱣᱟ᱾ ᱱᱤᱛᱚᱜ ᱫᱚ ᱥᱩᱴ ᱵᱟᱝ ᱪᱟᱵᱟᱣ ᱠᱟᱱᱟ, ᱱᱟᱭᱤᱴ ᱨᱮᱭᱟᱜ ᱥᱩᱴ ᱢᱮᱱᱟᱜᱼᱟ, ᱚᱱᱟ ᱠᱷᱟᱹᱛᱤᱨ ᱨᱮᱥᱴ ᱞᱮ ᱦᱟᱛᱟᱣ ᱦᱟᱛᱟᱲ ᱠᱟᱫᱟ᱾ ᱱᱤᱛᱚᱜ ᱪᱟᱭ ᱠᱚᱞᱮ ᱧᱩ ᱠᱟᱛᱮ ᱞᱮ ᱪᱟᱞᱟᱜᱼᱟ ᱟᱨᱦᱚᱸ ᱥᱩᱴᱤᱝ ᱛᱮ᱾ ᱟᱨ ᱱᱚᱜᱼᱚᱭ ᱧᱮᱞ ᱢᱮ, ᱠᱩᱲᱤ ᱦᱚᱲ ᱛᱟᱦᱮᱱ ᱛᱩᱞᱩᱡ ᱠᱚᱲᱟ ᱦᱚᱲ ᱡᱚᱜ ᱦᱩᱭᱩᱜ ᱠᱟᱱ ᱛᱟᱭᱟ᱾ ᱦᱟᱯᱮ ᱱᱟᱦᱟᱜ ᱥᱮ ᱤᱧ ᱵᱟᱵᱟᱧ ᱛᱷᱟᱯᱟ ᱢᱮᱭᱟ᱾ ᱵᱞᱚᱜ ᱵᱮᱱᱟᱣ ᱵᱟᱲᱟᱭ ᱢᱮ᱾ ᱠᱷᱟᱹᱞᱤ ᱱᱩᱭ ᱫᱤᱱᱮᱥᱟᱜ ᱤᱭᱟᱹ ᱜᱮ ᱦᱟᱸᱜ᱾ ᱟᱨ ᱚᱱᱛᱮ ᱵᱟᱦᱨᱮ ᱥᱮᱫ ᱢᱮᱱᱟᱜ ᱠᱚᱣᱟ᱾ ᱩᱱᱠᱤᱱ ᱡᱟᱦᱟᱱᱟᱜ ᱪᱟᱥ ᱨᱮᱠᱤᱱ ᱞᱟᱜᱟᱣ ᱠᱷᱟᱡ᱾ ᱟᱨ ᱱᱚᱛᱮ ᱨᱮᱠᱚ ᱫᱟᱠᱟ ᱩᱛᱩᱭᱮᱫ ᱠᱟᱱ ᱛᱟᱞᱮᱭᱟ᱾ ᱟᱨ ᱱᱚᱸᱰᱮ ᱫᱚ ᱛᱮᱦᱮᱧ ᱫᱚ ᱠᱚᱸᱰᱷᱟ ᱠᱚ ᱩᱛᱩᱭᱮᱫ ᱠᱟᱱ ᱛᱟᱞᱮᱭᱟ᱾ ᱦᱟᱭ ᱜᱟᱭᱥ, ᱱᱤᱛᱚᱜ ᱫᱚ ᱱᱟᱭᱤᱴ ᱨᱮ ᱨᱮᱥᱴ ᱞᱮ ᱦᱟᱛᱟᱣ ᱠᱮᱫᱟ, ᱞᱚᱞᱚ ᱫᱟᱜ ᱞᱮ ᱧᱩᱭᱮᱫᱟ, ᱵᱤᱥᱠᱩᱴ ᱠᱚᱞᱮ ᱡᱚᱢ ᱮᱫᱟ᱾ ᱤᱧ ᱫᱚ ᱦᱚᱱᱛᱮ ᱪᱮᱛᱟᱱ ᱥᱮᱫ ᱨᱤᱧ ᱪᱚᱜᱷᱟᱣ ᱟᱠᱟᱱᱟ, ᱤᱧ ᱫᱚ ᱦᱚᱱᱛᱮ ᱨᱮᱧ ᱡᱚᱢᱟ ᱱᱚᱣᱟ ᱞᱚᱞᱚ ᱫᱟᱜ ᱧᱩ ᱫᱩᱲᱩᱵ ᱠᱟᱛᱮ᱾ ᱟᱨ ᱩᱱᱠᱩ ᱥᱟᱢᱟᱝ ᱥᱮᱫ ᱫᱚ ᱩᱱᱠᱩ ᱱᱤᱛᱚᱜ ᱫᱚᱞᱮ ᱧᱩᱭᱮᱫᱟ᱾ ᱟᱹᱰᱤ ᱜᱷᱟᱹᱲᱤᱡ ᱵᱟᱹᱧ ᱧᱮᱞ ᱦᱚᱪᱚ ᱯᱮᱭᱟ, ᱠᱷᱟᱡ ᱧᱩ ᱥᱟᱱᱟ ᱯᱮᱭᱟ᱾ ᱦᱳᱭ ᱛᱚ ᱜᱟᱭᱥ, ᱮᱠᱪᱩᱭᱮᱞᱤ ᱱᱤᱛᱚᱜ ᱞᱮ ᱦᱮᱡ ᱠᱟᱱᱟ ᱵᱟᱜᱟᱱ ᱮᱨᱤᱭᱟ᱾ ᱵᱟᱜᱟᱱ ᱮᱨᱤᱭᱟ ᱢᱟᱱᱮ ᱵᱟᱜᱟᱱ ᱠᱟᱱ ᱜᱮᱭᱟ, ᱱᱚᱜᱼᱚᱭ ᱯᱩᱨᱟᱹ ᱵᱟᱜᱟᱱ, ᱥᱟᱨᱡᱚᱢ ᱵᱟᱜᱟᱱ ᱠᱟᱱᱟ᱾ ᱱᱚᱜᱼᱚᱭ ᱱᱟᱭᱤᱴ ᱨᱮ ᱯᱩᱨᱟᱹ ᱚᱱᱛᱮ ᱨᱮ ᱮᱠᱴᱚᱨ ᱢᱮᱱᱟᱭᱟ᱾ ᱱᱚᱜᱼᱚᱭ ᱯᱩᱨᱟᱹ ᱵᱟᱜᱟᱱ ᱠᱟᱱᱟ᱾ ᱟᱨ ᱱᱟᱭᱤᱴ ᱨᱮᱭᱟᱜ ᱵᱟᱜᱟᱱ ᱨᱮᱭᱟᱜ ᱥᱩᱴ ᱢᱮᱱᱟᱜᱼᱟ, ᱚᱱᱠᱟᱱᱟᱜ ᱥᱩᱴ ᱢᱮᱱᱟᱜᱼᱟ ᱡᱮ ᱱᱚᱜᱼᱚᱸᱰᱮ ᱥᱮᱸᱜᱮᱞ ᱠᱚ ᱰᱟᱹᱦᱤᱭᱮᱜᱼᱟ ᱦᱟᱸᱜ᱾ ᱟᱨ ᱱᱚᱸᱰᱮ ᱜᱮ ᱠᱤᱪᱷᱩ ᱜᱟᱱ ᱦᱤᱨᱳ ᱦᱤᱨᱳᱭᱤᱱᱟᱜ ᱨᱳᱞ ᱢᱮᱱᱟᱜᱼᱟ ᱵᱟᱜᱟᱱ ᱨᱮ ᱱᱟᱭᱤᱴ ᱨᱮᱭᱟᱜ᱾ ᱟᱫᱚ ᱚᱱᱟ ᱠᱷᱟᱹᱛᱤᱨ ᱱᱚᱸᱰᱮ ᱜᱮ ᱥᱮᱸᱜᱮᱞ ᱠᱚ ᱰᱟᱹᱦᱤ ᱦᱩᱭᱩᱜ ᱠᱟᱱᱟ᱾ ᱟᱨ ᱦᱟᱱᱛᱮ ᱨᱮ ᱠᱮᱢᱮᱨᱟ ᱢᱮᱱ ᱠᱚ ᱢᱮᱱᱟᱜ ᱠᱚᱣᱟ ᱦᱟᱱᱛᱮ ᱨᱮ᱾ ᱮᱠᱥᱚᱱ ᱦᱩᱭᱮᱱ ᱛᱟᱵᱮᱱᱟ ᱱᱚᱰᱮᱱᱟᱜ ᱪᱮᱫ ᱞᱮᱠᱟ? ᱛᱷᱤᱨ ᱵᱟᱲᱟ ᱢᱟᱥᱮ ᱥᱮᱸᱜᱮᱞ ᱡᱩᱞ ᱪᱟᱵᱟᱜᱼᱟ ᱵᱟᱠᱷᱟᱡ᱾ ᱟᱨ ᱵᱟᱝ ᱡᱩᱞ ᱪᱟᱵᱟᱜᱼᱟ ᱱᱤᱛ ᱨᱮ ᱱᱚᱣᱟ ᱵᱷᱤᱰᱤᱭᱳ ᱧᱮᱞ ᱛᱟᱵᱚᱱ ᱯᱮ, ᱛᱷᱚᱲᱟ ᱠᱟᱹᱢᱤ ᱨᱤᱧ ᱵᱮᱥᱛᱚ ᱟᱠᱟᱱᱟ, ᱚᱱᱟ ᱠᱷᱟᱹᱛᱤᱨ ᱫᱟᱜ ᱥᱤᱵᱤᱞ ᱵᱷᱤᱰᱤᱭᱳ ᱧᱮᱞ ᱛᱟᱵᱚᱱ ᱯᱮ᱾ ᱰᱷᱟᱣ ᱰᱷᱟᱣ ᱡᱩᱞ ᱪᱟᱵᱟᱜᱼᱟ ᱵᱟᱝ? ᱦᱚᱸᱜᱼᱚᱭ ᱛᱚ ᱜᱟᱭᱥ, ᱱᱩᱭ ᱠᱚ ᱢᱟᱭᱟᱢ ᱠᱮᱫᱮᱭᱟ᱾ ᱮᱠᱪᱩᱭᱮᱞᱤ ᱚᱸᱰᱮ ᱢᱟᱭᱟᱢ ᱥᱤᱱ ᱢᱮᱱᱟᱜᱼᱟ᱾ ᱦᱮᱸ, ᱠᱟᱹᱴᱤᱡ ᱠᱟᱹᱴᱤᱡ ᱛᱮ ᱟᱢ ᱠᱟᱹᱴᱤᱡ ᱠᱟᱹᱴᱤᱡ ᱛᱮᱢ ᱥᱟᱰᱟᱣᱟ ᱟᱨᱮᱢ ᱡᱚᱫ ᱮᱭᱟ᱾ ᱦᱮᱸ, ᱠᱟᱹᱴᱤᱡ ᱠᱟᱹᱴᱤᱡ ᱛᱮ᱾ ᱦᱮᱸ, ᱚᱱᱟ ᱦᱚᱸ ᱚᱱᱛᱮ ᱨᱮᱢ ᱫᱚᱦᱚ ᱠᱟᱜᱼᱟ ᱥᱟᱭᱤᱰ ᱨᱮ᱾ ᱦᱮᱸ, ᱡᱟᱹᱥᱛᱤ ᱞᱟᱦᱟ ᱨᱮ᱾ ᱱᱚᱝᱠᱟ ᱞᱟᱜᱟᱣ ᱠᱟᱛᱮ ᱦᱮᱸ ᱛᱚᱞᱟ ᱵᱟᱝ? ᱦᱳᱭ, ᱚᱱᱟ ᱨᱮᱜᱮᱢ ᱡᱚᱫ ᱧᱚᱜᱮᱭᱟ ᱵᱟᱨ ᱯᱮ ᱛᱮ ᱟᱨᱮᱢ, ᱦᱮᱸ, ᱦᱮᱸ, ᱯᱷᱟᱥᱴ ᱫᱚ ᱦᱟᱯᱮ ᱟᱢ ᱠᱷᱟᱹᱞᱤ ᱮᱠᱥᱚᱱ ᱢᱮ᱾ ᱦᱮᱸ, ᱢᱤᱫ ᱫᱚᱢ ᱟᱞᱚᱢ ᱛᱚᱞ ᱩᱛᱟᱹᱨᱮᱭᱟ, ᱡᱟᱥᱴ ᱴᱨᱟᱭ ᱢᱮ ᱢᱤᱭᱩᱡᱤᱠ ᱚᱱ ᱠᱟᱛᱮ᱾ ᱟᱨ ᱢᱟ ᱥᱮᱸᱜᱮᱞ ᱡᱩᱞ ᱯᱮ ᱚᱸᱰᱮ, ᱥᱮᱸᱜᱮᱞ ᱡᱩᱞ ᱯᱮ᱾ ᱠᱤᱪᱨᱤᱡ ᱜᱟᱵᱟ ᱯᱮ ᱫᱟᱭᱟ ᱠᱷᱟᱱ ᱦᱩᱭᱩᱜᱼᱟ᱾ ᱡᱩᱞ ᱜᱚᱫ ᱢᱮ᱾ ᱵᱩᱥᱩᱵ ᱫᱚ ᱚᱱᱠᱟ ᱜᱮ ᱛᱟᱦᱮᱸ ᱠᱟᱱᱟ᱾ ᱦᱮᱸ, ᱚᱸᱰᱮ ᱜᱮ ᱫᱩᱲᱩᱵ᱾ ᱳᱭ, ᱢᱤᱭᱩᱡᱤᱠ᱾ ᱦᱟᱸᱰᱮ ᱥᱟᱦᱟᱱ ᱞᱟᱜᱟᱣ ᱢᱮ᱾ ᱢᱟ, ᱢᱟ, ᱢᱟ᱾ ᱱᱤᱛᱚᱜ ᱥᱮ ᱥᱟᱦᱟᱱ ᱦᱮᱡ ᱮᱱᱟ? ᱯᱩᱨᱟᱹ᱾ ᱢᱟ᱾ ᱱᱩᱭ ᱰᱷᱮᱨ ᱥᱟᱦᱟᱱ ᱮᱢ ᱟᱹᱜᱩ ᱠᱮᱫ, ᱵᱟᱯ ᱨᱮ᱾ ᱚᱱᱟ ᱢᱚᱡᱽ ᱛᱮ ᱤᱭᱟᱹ ᱞᱟᱜᱟᱣ ᱢᱮ᱾ ᱞᱮᱴ ᱦᱩᱭᱩᱜᱼᱟ, ᱞᱮᱴ᱾ ᱟᱨ ᱥᱮᱴ ᱵᱟᱱᱟᱨ ᱜᱮ ᱥᱮᱴ ᱯᱷᱤᱞᱤᱝ ᱨᱮ ᱮᱠᱫᱚᱢ ᱯᱷᱤᱞᱤᱝ ᱨᱮ ᱦᱤᱡᱩᱜ ᱠᱟᱱᱟ ᱮᱠᱫᱚᱢ᱾ ᱯᱷᱤᱞ ᱚᱱᱠᱟ ᱯᱷᱤᱞᱤᱝ ᱮᱠᱫᱚᱢ᱾ ᱞᱟᱭᱤᱴ ᱠᱚ ᱚᱯᱷ ᱠᱚᱨ ᱫᱚ᱾ ᱨᱮᱰᱤ? ᱨᱳᱞᱤᱝ᱾ ᱩᱯᱨᱮ, ᱩᱯᱨᱮ ᱛᱩᱞ ᱛᱟᱞ ᱯᱮ᱾ ᱪᱚᱞᱚ, ᱨᱳᱞᱤᱝ᱾ ᱮᱠᱥᱚᱱ᱾ ᱦᱳᱭ ᱜᱟᱭᱥ, ᱦᱚᱞᱟ ᱮᱠᱪᱩᱭᱮᱞᱤ ᱟᱹᱰᱤ ᱱᱟᱭᱤᱴ ᱦᱮᱵᱤ ᱞᱮ ᱥᱩᱴᱤᱝ ᱠᱮᱫᱟ᱾ ᱟᱨ ᱛᱮᱦᱮᱧ ᱫᱚ ᱥᱮᱛᱟᱜ ᱥᱮᱛᱟᱜ ᱨᱮ, ᱛᱮᱦᱮᱧ ᱫᱚ ᱥᱮᱛᱟᱜ ᱥᱮᱛᱟᱜ ᱨᱮ ᱵᱟᱥᱠᱮᱭᱟᱜ ᱡᱚᱢᱚᱜ ᱠᱟᱱᱟ᱾ ᱟᱨ ᱱᱚᱣᱟ ᱵᱟᱥᱠᱮᱭᱟᱜ ᱱᱚᱣᱟ ᱱᱤᱭᱟᱹ ᱡᱚᱢ ᱠᱮᱫᱟ, ᱚᱱᱠᱟ ᱡᱚᱢ ᱠᱮᱫᱟ᱾ ᱮᱠᱪᱩᱭᱮᱞᱤ ᱱᱚᱣᱟ ᱨᱮ ᱵᱨᱮᱠᱯᱷᱟᱥᱴ ᱛᱟᱦᱮᱸ ᱠᱟᱱ ᱛᱟᱞᱮᱭᱟ, ᱩᱞ ᱞᱮ ᱛᱤᱭᱳᱜ ᱞᱮᱫᱟ, ᱚᱱᱟ ᱞᱮ ᱡᱚᱢ ᱠᱮᱫᱟ᱾ ᱟᱨ ᱨᱚᱥ ᱛᱮᱫ ᱫᱚ ᱢᱮᱱᱟᱜ ᱜᱮᱭᱟ᱾ ᱛᱷᱚᱲᱟ ᱜᱟᱱ ᱥᱟᱨᱮᱡ ᱵᱟᱨᱮᱡ ᱩᱱᱠᱩ ᱠᱚ ᱪᱟᱴᱚᱜ ᱵᱟᱲᱟᱭᱮᱫᱟ, ᱪᱚᱯᱚᱡ ᱵᱟᱲᱟᱭ ᱫᱟᱠᱚ᱾ ᱟᱫᱚ ᱱᱤᱛᱚᱜ ᱥᱮᱛᱟᱜ ᱥᱮᱛᱟᱜ ᱨᱮ ᱟᱹᱣᱨᱤ ᱠᱚ ᱰᱨᱮᱥᱚᱜ ᱛᱟᱞᱮᱭᱟ᱾ ᱰᱨᱮᱥ ᱠᱟᱛᱮ ᱛᱷᱚᱲᱟ ᱜᱟᱱ ᱵᱟᱥᱠᱮᱭᱟᱜ ᱠᱚᱫᱚ ᱦᱩᱭ ᱵᱟᱲᱟᱭᱮᱱᱟ᱾ ᱱᱤᱛᱚᱜ ᱰᱨᱮᱥ ᱥᱟᱹᱛ ᱞᱮᱱ ᱠᱷᱟᱡ ᱜᱮᱞᱮ ᱪᱟᱞᱟᱜᱼᱟ ᱥᱩᱴᱤᱝ ᱟᱨᱦᱚᱸ᱾ ᱫᱮᱠᱷᱟᱣ ᱢᱮ, ᱫᱮᱠᱷᱟᱣ ᱢᱮ ᱱᱚᱛᱮ᱾ ᱦᱮᱸ, ᱱᱚᱣᱟ ᱵᱟᱥᱠᱮᱭᱟᱜ ᱛᱟᱦᱮᱸ ᱠᱟᱱᱟ᱾ ᱟᱨ ᱱᱚᱣᱟ ᱫᱚ ᱥᱳᱭᱟᱵᱤᱱ, ᱱᱚᱣᱟ ᱦᱚᱸᱞᱮ ᱪᱟ ᱥᱟᱶᱛᱮ᱾ ᱱᱚᱣᱟᱴᱟᱜ ᱛᱟᱦᱮᱸ ᱠᱟᱱᱟ, ᱥᱳᱭᱟᱵᱤᱱ ᱫᱚ ᱵᱟᱝ ᱠᱟᱱᱟ᱾ ᱨᱳᱥᱠᱤᱴ, ᱨᱳᱥᱠᱤᱴ, ᱨᱳᱥᱠᱤᱴ᱾ ᱫᱟᱜ ᱵᱳᱛᱚᱞ᱾ ᱟᱨ ᱱᱚᱣᱟ ᱠᱚᱜᱮ ᱞᱮ ᱡᱚᱢ ᱠᱮᱫᱟ ᱵᱟᱥᱠᱮᱭᱟᱜ ᱨᱮᱫᱚ, ᱟᱨᱦᱚᱸ ᱫᱟᱠᱟ ᱫᱚ ᱦᱟᱸᱜ ᱛᱟᱭᱚᱢ ᱛᱮᱞᱮ ᱡᱚᱢᱟ᱾ ᱟᱨ ᱪᱚᱞᱚ, ᱵᱷᱤᱰᱤᱭᱳ᱾ ᱦᱳᱭ ᱛᱚ ᱜᱟᱭᱥ, ᱟᱞᱮ ᱱᱤᱛᱚᱜ ᱥᱩᱴᱤᱝ ᱥᱮᱫ ᱞᱮ ᱩᱰᱩᱝᱚᱜ ᱠᱟᱱᱟ ᱟᱨ ᱮᱠᱪᱩᱭᱮᱞᱤ ᱮᱠᱴᱨᱮᱥ ᱮᱠᱴᱚᱨ ᱠᱚ ᱵᱟᱠᱚ ᱥᱟᱹᱛ ᱠᱟᱱᱟ, ᱵᱟᱠᱚ ᱠᱚᱢᱯᱞᱤᱴ ᱠᱟᱱᱟ, ᱵᱟᱠᱚ ᱦᱮᱡ ᱠᱟᱱᱟ᱾ ᱟᱫᱚ ᱚᱱᱛᱮ ᱨᱮ ᱛᱷᱚᱲᱟ ᱜᱟᱱ ᱨᱩᱞ ᱢᱮᱱᱟᱜ ᱛᱟᱞᱮᱭᱟ ᱠᱚᱲᱟᱣᱟᱜ ᱚᱲᱟᱜ ᱨᱮ, ᱚᱱᱟ ᱠᱷᱟᱹᱛᱤᱨ ᱦᱚᱸ ᱥᱠᱨᱤᱯᱴ ᱠᱚ ᱡᱚᱛᱚᱧ ᱟᱹᱜᱩ ᱠᱟᱫᱟ᱾ ᱦᱮᱡ ᱠᱟᱱᱟᱞᱮ ᱱᱤᱛᱚᱜ ᱫᱚ ᱢᱚᱰᱷᱟᱜ ᱟᱞᱮ᱾ ᱟᱫᱚ ᱤᱧ ᱦᱤᱡᱩᱜ ᱠᱟᱱ ᱛᱟᱦᱮᱱᱟᱹᱧ, ᱦᱤᱡᱩᱜ ᱡᱚᱠᱷᱚᱡ ᱰᱟᱦᱟᱨ ᱟᱲᱮ ᱨᱮ ᱢᱤᱫᱴᱮᱱ ᱜᱤᱫᱽᱨᱟᱹᱧ ᱧᱟᱢ ᱠᱮᱫᱮᱭᱟ᱾ ᱛᱚ ᱧᱮᱞᱚᱜ ᱠᱟᱱᱟ ᱚᱸᱰᱮ ᱯᱩᱠᱷᱨᱤ, ᱛᱚ ᱯᱩᱠᱷᱨᱤ ᱵᱚᱞᱮ ᱦᱟᱹᱠᱩ ᱢᱮᱱᱟᱜ ᱟᱠᱟᱫ ᱠᱚᱣᱟ᱾ ᱟᱫᱚ ᱩᱱᱤ ᱫᱚ ᱦᱟᱹᱠᱩᱭ ᱴᱟᱹᱵᱩᱜ ᱮᱫ ᱠᱚᱣᱟ᱾ ᱪᱮᱫ ᱞᱮᱠᱟ ᱵᱟᱝ ᱠᱚ ᱴᱟᱹᱵᱩᱜ ᱠᱚ ᱤᱧ ᱫᱚ ᱵᱟᱹᱧ ᱵᱟᱲᱟᱭᱟ᱾ ᱟᱫᱚ ᱩᱱᱤ ᱴᱟᱹᱵᱩᱜ ᱮᱫ ᱠᱚᱣᱟ, ᱩᱱᱤ ᱵᱟᱹᱲᱥᱤᱭᱮᱫ ᱠᱚᱣᱟᱭ᱾ ᱧᱮᱞ ᱫᱟᱲᱮᱭᱟᱭᱟ ᱯᱮ ᱚᱸᱰᱮ ᱚᱱᱠᱟ ᱚᱱᱠᱟᱛᱮ ᱛᱟᱵ ᱟᱠᱟᱫᱟᱭ, ᱟᱫᱚ ᱦᱟᱹᱠᱩᱭ ᱴᱟᱹᱵᱩᱜ ᱮᱫ ᱠᱚᱣᱟ᱾ ᱟᱫᱚ ᱩᱱᱤᱧ ᱧᱮᱞ ᱠᱮᱫᱮ ᱠᱷᱟᱡ ᱫᱚ ᱟᱫᱚ ᱤᱧ ᱫᱚᱧ ᱵᱚᱞᱚ ᱟᱠᱟᱱᱟ ᱧᱮᱧᱮᱞ᱾ ᱦᱟᱭ, ᱟᱹᱞᱤᱧ ᱦᱟᱹᱠᱩ ᱥᱟᱵ ᱞᱤᱧ ᱪᱟᱞᱟᱜ ᱠᱟᱱᱟ ᱦᱟᱱᱛᱮ᱾ ᱦᱟᱹᱠᱩ ᱡᱚᱢ᱾ ᱦᱟᱹᱠᱩ ᱡᱚᱢ᱾ ᱵᱷᱤᱰᱤᱭᱳ ᱤᱭᱟᱹ ᱠᱟᱛᱮ᱾ ᱮᱠᱥᱚᱱ᱾ ᱩᱰᱩᱠᱚᱜ ᱢᱮ, ᱩᱰᱩᱠᱚᱜ ᱢᱮ, ᱨᱟᱸᱜᱟᱣ ᱧᱚᱜ, ᱨᱟᱸᱜᱟᱣ ᱧᱚᱜ᱾ ᱠᱚᱭᱚᱜ ᱠᱟᱜ ᱢᱮ, ᱩᱱᱠᱤᱱ ᱠᱚᱭᱚᱜ ᱠᱤᱱ ᱢᱮ᱾ ᱦᱳᱭ, ᱚᱸᱰᱮ ᱜᱮ᱾ ᱟᱢ ᱯᱷᱮᱰᱚᱜ ᱢᱮ, ᱟᱢ ᱢᱤᱫ ᱛᱮᱜᱮ ᱯᱷᱮᱰᱚᱜ ᱢᱮ᱾ ᱯᱷᱮᱰᱚᱜ ᱢᱮ, ᱰᱟᱭᱨᱮᱠᱴ ᱤᱭᱟᱹ, ᱡᱷᱤᱡ ᱢᱮ, ᱡᱷᱤᱡ ᱢᱮ, ᱡᱷᱤᱡ ᱢᱮ, ᱡᱷᱤᱡ ᱢᱮ᱾ ᱱᱩᱭ ᱠᱚᱭᱚᱜ ᱦᱚᱴᱚᱣᱟᱭ ᱢᱮ, ᱱᱩᱭ ᱠᱚᱭᱚᱜ ᱦᱚᱴᱚ, ᱱᱩᱭᱴᱟᱜ ᱨᱟᱸᱜᱟᱣ ᱧᱚᱜ ᱠᱚᱭᱚᱜ ᱦᱚᱴᱚᱣᱟᱭ ᱢᱮ᱾ ᱤᱭᱟᱹ ᱢᱮ, ᱥᱤᱧ ᱢᱮ᱾ ᱦᱮᱸ᱾ ᱡᱩᱢ ᱢᱮ, ᱚᱠᱚᱭ ᱡᱩᱢ ᱠᱚ? ᱞᱟᱸᱜᱟᱜ ᱢᱮ᱾ ᱚᱨᱮ ᱢᱮ, ᱦᱟᱞᱠᱟ ᱴᱷᱟᱯᱟᱝ ᱧᱚᱜ᱾ ᱦᱟᱱᱮ ᱫᱟᱜ ᱢᱟ ᱟᱸᱡᱮᱫ ᱪᱟᱵᱟᱭᱮᱱ᱾ उसको उठा के लेके आना है, हाँ? फिर मारा मारी सब करना है। रेडी? ᱟᱢ ᱫᱚ ᱩᱱᱤ ᱴᱷᱮᱱ ᱪᱟᱞᱟᱜ᱾ लेट क्या रे? लेट क्या? उसने पहले तुम पहला। ᱵᱳᱨᱤᱭᱟ, ᱵᱳᱨᱤᱭᱟ, ᱵᱳᱨᱤᱭᱟ᱾ ᱵᱟᱢ ᱵᱷᱤᱸᱫᱟᱹᱲ ᱞᱮᱱ᱾ ᱛᱟᱵᱮᱨᱚᱜ᱾ ᱦᱮᱸ, ᱦᱟᱯᱮ᱾ ᱛᱷᱚᱲᱟ ᱱᱤᱭᱟᱹ ᱥᱚᱞᱚ ᱢᱮ, ᱛᱟᱵᱮᱨᱚᱜ ᱚᱸᱰᱮ ᱜᱮ᱾ ᱢᱤᱫ ᱫᱚᱢ ᱞᱮᱵᱮᱫ ᱮᱢ᱾ ᱟᱨ ᱛᱷᱤᱭᱟᱹ ᱢᱤᱫ ᱫᱚᱢ ᱟᱨᱦᱚᱸ᱾ ᱚᱨ ᱵᱮᱨᱮᱫ ᱮᱢ᱾ ᱠᱩᱴᱷᱤ ᱛᱮ ᱢᱤᱫ ᱫᱚᱢ ᱞᱟᱭ ᱮᱢᱟᱭ ᱢᱮ᱾ ᱟᱨ ᱯᱷᱟᱭᱤᱴ ᱮᱢ᱾ एक कहानी से है। ᱚᱸᱰᱮᱱᱟᱜ ᱮᱠᱥᱚᱱ ᱫᱚ ᱚᱸᱰᱮ ᱠᱷᱚᱡ ᱡᱩᱫᱤ ᱟᱯᱮ ᱚᱸᱰᱮ ᱫᱚ रुको, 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 एक दूसरा सीन होगा। ᱟᱢᱟᱜ ᱢᱩᱰ ᱫᱚ ᱧᱮᱞ ᱢᱮ, ᱟᱹᱰᱤ ᱵᱚᱪᱚᱝ ᱢᱮᱱᱟ ᱠᱚ, ᱵᱚᱪᱚᱝ ᱫᱟᱜ ᱟᱭ᱾ ᱟᱸᱡᱚᱢ, ᱩᱱᱤ ᱵᱚᱪᱚᱝ ᱢᱮᱱᱟ ᱠᱚ ᱫᱟᱜ ᱠᱟᱛᱟᱭ ᱯᱮ᱾ ᱳᱭ, ᱛᱷᱟᱹᱭ ᱱᱩᱭ ᱟᱭᱟᱜ ᱠᱟᱹᱢᱤ᱾ ᱟᱨᱮ, ᱤᱱᱟᱹᱜ ᱩᱥᱟᱹᱨᱟ ᱫᱚ᱾ ᱦᱮᱸ, ᱛᱚ ᱜᱟᱭᱥ, ᱱᱤᱛᱚᱜ ᱫᱚ ᱵᱷᱤᱰᱤᱭᱳ ᱥᱩᱴ ᱪᱟᱵᱟᱭᱮᱱ ᱛᱟᱞᱮᱭᱟ᱾ ᱮᱠᱪᱩᱭᱮᱞᱤ ᱩᱱᱟᱹᱜ ᱦᱟᱹᱵᱤᱡ ᱵᱟᱹᱧ ᱩᱫᱩᱜ ᱫᱟᱲᱮᱭᱟᱫᱟ, ᱵᱟᱠᱷᱟᱡ ᱢᱮᱠᱤᱝ ᱦᱩᱭᱩᱜᱼᱟ, ᱚᱱᱟ ᱫᱚ ᱵᱞᱚᱜ ᱠᱟᱱᱟ, ᱚᱱᱟ ᱠᱷᱟᱹᱛᱤᱨ᱾ ᱟᱨ ᱛᱮᱦᱮᱧ ᱥᱩᱴ ᱪᱟᱵᱟᱭᱮᱱ ᱛᱟᱞᱮᱭᱟ᱾ ᱱᱤᱛᱚᱜ ᱳᱭ ᱧᱤᱫᱟᱹ ᱦᱚᱸ ᱧᱤᱫᱟᱹᱭᱮᱱᱟ, ᱵᱟᱨ ᱫᱤᱱ ᱞᱮ ᱥᱩᱴ ᱠᱮᱜᱼᱟ᱾ ᱟᱨ ᱧᱮᱞ ᱧᱟᱢᱚᱜ ᱠᱟᱱᱟ, ᱤᱧ ᱛᱟᱭᱚᱢ ᱨᱮ ᱵᱟᱜᱟᱱ ᱢᱮᱱᱟᱜᱼᱟ, ᱤᱧ ᱛᱟᱭᱚᱢ ᱨᱮ ᱵᱟᱜᱟᱱ ᱢᱮᱱᱟᱜᱼᱟ᱾ ᱦᱳᱭ, ᱚᱱᱟ ᱵᱟᱜᱟᱱ ᱨᱮᱞᱮ ᱥᱩᱴ ᱪᱟᱵᱟ ᱠᱮᱫᱟ, ᱤᱱᱟᱹᱜᱮ ᱮᱱᱰᱤᱝ ᱛᱟᱦᱮᱸ ᱠᱟᱱᱟ᱾ ᱟᱨ ᱡᱟᱹᱥᱛᱤ ᱠᱟᱛᱮ ᱤᱧ ᱜᱮ ᱠᱳᱨᱤᱭᱳᱜᱨᱟᱯᱷᱟᱨ ᱠᱟᱹᱱᱟᱹᱧ ᱵᱟᱝ, ᱤᱧ ᱜᱮ ᱡᱚᱛᱚᱣᱟᱜ ᱤᱧ ᱪᱤᱠᱟᱹᱭᱮᱫᱟ, ᱚᱱᱟ ᱠᱷᱟᱹᱛᱤᱨ ᱤᱧ ᱵᱟᱠᱷᱟᱡ ᱥᱩᱴ ᱨᱮᱭᱟᱜ ᱴᱟᱭᱢᱤᱝ ᱴᱟᱭᱤᱢ ᱵᱟᱹᱧ ᱧᱟᱢ ᱮᱫᱟ᱾ ᱟᱨ ᱚᱱᱟ ᱠᱷᱟᱹᱛᱤᱨ ᱤᱧ ᱛᱟᱭᱚᱢ ᱨᱮ ᱧᱮᱞᱚᱜ ᱠᱟᱱᱟ ᱱᱩᱭ ᱠᱮᱢᱮᱨᱟᱢᱮᱱ ᱞᱚᱛᱤᱯ, ᱟᱨ ᱮᱠᱪᱩᱭᱮᱞᱤ ᱟᱹᱰᱤ ᱵᱮᱥᱮ ᱠᱮᱢᱮᱨᱟᱭᱟ᱾ ᱟᱨ ᱮᱠᱪᱩᱭᱮᱞᱤ ᱤᱧ ᱵᱷᱤᱰᱤᱭᱳᱧ ᱠᱚᱨᱟᱣ ᱵᱟᱲᱟᱭᱮᱫᱟ, ᱱᱩᱭ ᱜᱮ ᱠᱮᱢᱮᱨᱟᱭᱮᱫᱟ, ᱟᱨ ᱚᱱᱟ ᱠᱷᱟᱹᱛᱤᱨ ᱟᱹᱰᱤ ᱱᱟᱯᱟᱭ ᱟᱨ ᱟᱹᱰᱤ ᱵᱮᱥ ᱵᱷᱤᱰᱤᱭᱳ ᱦᱩᱭᱩᱜ ᱠᱟᱱᱟ᱾ ᱱᱚᱣᱟ ᱫᱚ ᱥᱟᱱᱛᱟᱲ ᱟᱲᱟᱝ ᱚᱯᱷᱤᱥᱤᱭᱟᱞ ᱠᱷᱚᱱ ᱦᱟᱸᱜ ᱟᱯᱞᱳᱰ ᱦᱩᱭᱩᱜᱼᱟ᱾ ᱟᱯᱮ ᱠᱚ ᱡᱩᱫᱤ ᱚᱱᱟ ᱪᱮᱱᱮᱞ ᱵᱟᱯᱮ ᱥᱟᱵᱥᱠᱨᱟᱭᱤᱵ ᱠᱷᱟᱡ, ᱰᱤᱥᱠᱨᱤᱯᱥᱚᱱ ᱨᱮ ᱚᱱᱟ ᱨᱮᱭᱟᱜ ᱞᱤᱝᱠ ᱢᱮᱱᱟᱜᱼᱟ, ᱚᱱᱟ ᱚᱱᱩᱜᱚᱛᱟ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱠᱟᱛᱮ ᱟᱨ ᱯᱮ ᱠᱩᱞᱤ ᱫᱟᱲᱮᱭᱟᱵᱚᱱᱟ᱾ ᱟᱨ ᱡᱟᱹᱥᱛᱤ ᱵᱟᱝ ᱞᱟᱹᱭ ᱠᱟᱛᱮ ᱪᱚᱞᱚ ᱤᱱᱟᱹᱜᱮ, ᱵᱟᱭ᱾